ᱱᱮᱥ ᱞᱟᱭᱤᱵᱷ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱥᱟᱱᱛᱟᱞ ᱠᱚᱞᱚᱱᱤ ᱨᱮᱱ ᱦᱚᱲ ᱠᱚ ᱢᱤᱫ ᱢᱚᱛ ᱨᱮ ᱟᱹᱜᱩ ᱠᱚ ᱞᱟᱹᱜᱤᱫ ᱥᱟᱱᱛᱟᱞ ᱠᱚᱞᱚᱱᱤ ᱨᱩᱠᱷᱤᱭᱟᱹ ᱵᱟᱹᱭᱥᱤ ᱫᱚ ᱡᱟᱣᱜᱮ ᱩᱭᱦᱟᱹᱨ ᱟᱹᱜᱩᱭᱮᱫ ᱠᱟᱱᱟ᱾ ᱥᱟᱱᱛᱟᱞ ᱠᱚᱞᱚᱱᱤ ᱨᱮᱱ ᱦᱚᱲ ᱠᱚ ᱢᱤᱫ ᱡᱩᱢᱤᱫ ᱨᱮ ᱟᱹᱭᱩᱨ ᱠᱚ ᱞᱟᱹᱜᱤᱫ ᱥᱟᱱᱛᱟᱞ ᱠᱚᱞᱚᱱᱤ ᱨᱩᱠᱷᱤᱭᱟᱹ ᱵᱟᱹᱭᱥᱤ ᱫᱚ ᱴᱚᱴᱷᱟ ᱴᱚᱴᱷᱟ ᱨᱮ ᱢᱤᱫ ᱜᱚᱴᱮᱱ ᱡᱟᱜᱽᱣᱟᱨ ᱵᱟᱹᱭᱥᱤ ᱵᱟᱹᱲᱛᱤ ᱟᱹᱜᱩᱭᱮᱫ ᱠᱟᱱᱟ᱾ ᱪᱟᱥ ᱟᱵᱟᱫ, ᱚᱞᱚᱜ ᱯᱟᱲᱦᱟᱜ, ᱡᱟᱜᱟ ᱡᱩᱢᱤ ᱨᱩᱠᱷᱤᱭᱟᱹ, ᱡᱚᱢ ᱧᱩ ᱮᱢᱟᱱ ᱞᱮᱠᱟᱱᱟᱜ ᱵᱤᱥᱚᱭ ᱠᱚᱨᱮ ᱥᱟᱱᱛᱟᱞ ᱠᱚᱞᱚᱱᱤ ᱨᱩᱠᱷᱤᱭᱟᱹ ᱵᱟᱹᱭᱥᱤ ᱫᱚ ᱡᱟᱜᱟ ᱡᱟᱜᱟ ᱨᱮ ᱡᱟᱜᱽᱣᱟᱨ ᱵᱟᱹᱭᱥᱤ ᱵᱟᱹᱲᱛᱤᱭᱮᱫ ᱠᱟᱱᱟ᱾ ᱡᱟᱣ ᱞᱮᱠᱟᱜᱮ ᱛᱮᱦᱮᱧ ᱦᱚᱸ ᱥᱟᱱᱛᱟᱞ ᱠᱚᱞᱚᱱᱤ ᱨᱮ ᱢᱮᱱᱟᱜ ᱪᱚᱱᱫᱨᱚᱯᱩᱨ LP school ᱚᱲᱟᱜ ᱨᱮ ᱥᱟᱱᱛᱟᱞ ᱠᱚᱞᱚᱱᱤ ᱨᱩᱠᱷᱤᱭᱟᱹ ᱵᱟᱹᱭᱥᱤ ᱥᱮᱡ ᱠᱷᱚᱱ ᱢᱤᱫ ᱡᱟᱜᱽᱣᱟᱨ ᱵᱟᱹᱭᱥᱤ ᱠᱚ ᱵᱟᱹᱲᱛᱤ ᱞᱮᱫᱟ᱾ ᱚᱱᱟ ᱯᱨᱳᱜᱨᱟᱢ ᱫᱚ ᱥᱟᱱᱛᱟᱞ ᱠᱚᱞᱚᱱᱤ ᱨᱩᱠᱷᱤᱭᱟᱹ ᱵᱟᱹᱭᱥᱤ ᱨᱮᱱ ᱢᱩᱞ ᱢᱟᱹᱡᱷᱤ ᱣᱤᱞᱥᱚᱱ ᱠᱩᱢᱟᱨ ᱠᱤᱥᱠᱩ ᱟᱨ ᱢᱩᱞ ᱯᱟᱨᱟᱱᱤᱠ ᱥᱚᱛᱤᱥ ᱠᱩᱢᱟᱨ ᱢᱩᱨᱢᱩ ᱛᱟᱹᱠᱤᱱᱟᱜ ᱟᱹᱭᱩᱨ ᱛᱮ ᱦᱩᱭ ᱯᱟᱨᱚᱢᱮᱱᱟ᱾ ᱪᱟᱥ ᱟᱵᱟᱫ, ᱚᱞᱚᱜ ᱯᱟᱲᱦᱟᱜ, ᱡᱟᱜᱟ ᱡᱩᱢᱤ ᱨᱩᱠᱷᱤᱭᱟᱹ, ᱡᱚᱢ ᱧᱩ ᱞᱮᱠᱟᱱᱟᱜ ᱵᱤᱥᱚᱭ ᱠᱚᱨᱮ ᱡᱟᱜᱽᱣᱟᱨ ᱵᱟᱹᱭᱥᱤ ᱫᱚ ᱦᱩᱭ ᱯᱟᱨᱚᱢᱮᱱᱟ᱾ ᱥᱟᱶᱛᱮ ᱥᱟᱱᱛᱟᱞ ᱠᱚᱞᱚᱱᱤ ᱨᱩᱠᱷᱤᱭᱟᱹ ᱵᱟᱹᱭᱥᱤ ᱨᱮᱱ ᱢᱩᱞ ᱢᱟᱹᱡᱷᱤ ᱣᱤᱞᱥᱚᱱ ᱠᱩᱢᱟᱨ ᱠᱤᱥᱠᱩᱭ ᱞᱟᱹᱭ ᱠᱮᱫᱟ, BTR ᱨᱮᱱ ᱪᱤᱯ ᱯᱨᱚᱢᱳᱫ ᱵᱚᱲᱚᱣᱟᱜ ᱫᱟᱭᱟᱛᱮ ᱥᱟᱱᱛᱟᱞ ᱡᱟᱹᱛ ᱵᱟᱠᱷᱨᱟ ᱛᱮ ᱱᱚᱢᱤᱱᱮᱴ ᱞᱮᱠᱟᱛᱮ ᱢᱤᱫᱴᱮᱱ EM ᱮ ᱮᱢ ᱟᱠᱟᱫ ᱵᱚᱱ ᱠᱷᱟᱹᱛᱤᱨ ᱛᱮ ᱱᱤᱭᱟᱹ ᱫᱷᱟᱣ ᱦᱚᱸ ᱡᱚᱛᱚ ᱯᱟᱵᱽᱞᱤᱠ ᱠᱚᱣᱟᱜ ᱜᱚᱲᱚ ᱥᱚᱯᱚᱦᱚᱫ ᱛᱮ ᱣᱤᱞᱥᱚᱱ ᱦᱟᱸᱥᱫᱟ ᱜᱮ ᱡᱤᱛᱟᱹᱣᱤᱡ ᱡᱟᱹᱨᱩᱲᱟ ᱢᱮᱱᱛᱮ ᱟᱹᱰᱤ ᱠᱞᱤᱭᱟᱨ ᱛᱮ ᱞᱟᱹᱭ ᱥᱚᱫᱚᱨ ᱠᱮᱫᱟ᱾ ᱱᱮᱥ ᱞᱟᱭᱤᱵᱷ 24᱾ ᱡᱚᱦᱟᱨ᱾ ᱥᱟᱹᱨᱤᱜᱮ ᱛᱮᱦᱮᱧ ᱟᱞᱮ ᱱᱚᱜᱼᱚᱭ ᱢᱮᱛᱟᱜ ᱠᱟᱱ ᱨᱩᱠᱷᱤᱭᱟᱹ ᱵᱟᱹᱭᱥᱤ, ᱥᱟᱱᱛᱟᱞ ᱠᱚᱞᱚᱱᱤ ᱨᱩᱠᱷᱤᱭᱟᱹ ᱵᱟᱹᱭᱥᱤ ᱢᱤᱫᱴᱮᱱ ᱵᱟᱸᱫᱷᱟᱣ ᱟᱠᱟᱱᱟ᱾ ᱟᱨ ᱚᱱᱟ ᱥᱮᱫ ᱠᱟᱛᱮ ᱥᱟᱹᱨᱤᱜᱮ ᱟᱞᱮ ᱮᱣᱟᱨᱱᱮᱥ ᱯᱨᱳᱜᱨᱟᱢ ᱞᱮ ᱦᱩᱭ ᱦᱚᱪᱚᱭᱮᱫᱟ᱾ ᱡᱮ ᱪᱮᱫᱟᱜ ᱡᱮ ᱥᱟᱹᱨᱤᱜᱮ ᱵᱚᱱ ᱢᱮᱱ ᱠᱮᱭᱟ ᱡᱮ ᱟᱵᱚ ᱠᱚᱞᱚᱱᱤ ᱯᱟᱦᱴᱟ ᱥᱮᱫ ᱠᱷᱚᱱ ᱥᱮ ᱠᱚᱞᱚᱱᱤ ᱥᱮᱫ ᱠᱷᱚᱱ ᱡᱮ ᱢᱤᱫᱴᱮᱱ ᱨᱩᱠᱷᱤᱭᱟᱹ ᱵᱟᱹᱭᱥᱤ ᱟᱹᱰᱤ ᱡᱟᱹᱨᱩᱲ ᱜᱮ ᱢᱮᱱᱟᱜᱼᱟ ᱱᱤᱛᱚᱜ ᱚᱠᱛᱮ ᱨᱮ᱾ ᱪᱮᱫᱟᱜ ᱡᱮ ᱡᱚᱛᱚ ᱟᱵᱚ ᱫᱚᱞ ᱥᱚᱝᱜᱚᱴᱷᱚᱱ ᱵᱚᱱ ᱱᱚᱣᱟ ᱠᱚᱞᱚᱱᱤ ᱨᱮ ᱢᱮᱱᱟᱜ ᱠᱚᱜᱮᱭᱟ, ᱢᱮᱱ ᱠᱮᱭᱟᱢ ᱟᱥᱩ, ᱟᱥᱟ, ᱚᱱᱟ ᱛᱟᱞᱟᱛᱮ ᱟᱞᱮ ᱦᱚᱸᱞᱮ ᱠᱷᱚᱡᱚᱜ ᱠᱟᱱᱟ ᱡᱮ ᱱᱩᱠᱩ ᱠᱚ ᱜᱚᱲᱚ ᱟᱠᱚ᱾ ᱟᱨ ᱱᱤᱛᱚᱜ ᱢᱤᱫᱴᱮᱱ ᱮᱣᱟᱨᱱᱮᱥ ᱟᱞᱮ ᱥᱮᱫ ᱠᱷᱚᱱ ᱱᱚᱣᱟ ᱞᱮ ᱦᱮᱡ ᱦᱩᱭ ᱦᱚᱪᱚ ᱠᱟᱫᱟ, ᱡᱮᱢᱚᱱ ᱱᱚᱰᱮᱱ ᱠᱚ ᱠᱚᱞᱚᱱᱤ ᱨᱮᱱ ᱦᱚᱲ ᱠᱚ ᱪᱤᱠᱟ ᱛᱮᱵᱚᱱ ᱞᱟᱦᱟᱱᱛᱤᱜᱼᱟ, ᱱᱚᱣᱟ ᱠᱚ ᱵᱤᱥᱚᱭ ᱛᱮ ᱛᱮᱦᱮᱧ ᱱᱚᱣᱟ ᱪᱚᱱᱫᱨᱚᱯᱩᱨ ᱱᱚᱣᱟ ᱥᱠᱩᱞ ᱴᱟᱺᱰᱤ ᱨᱮ ᱛᱮᱦᱮᱧ ᱜᱟᱯᱟᱞᱢᱟᱨᱟᱣ ᱞᱮ ᱵᱟᱹᱲᱛᱤ ᱟᱠᱟᱫᱟ᱾ ᱮᱠᱪᱩᱭᱮᱞᱤ ᱥᱟᱹᱨᱤᱜᱮ ᱱᱚᱣᱟ ᱟᱹᱰᱤ ᱢᱚᱡᱽ ᱨᱚᱲ ᱨᱩᱣᱟᱹᱲᱮᱢ ᱮᱢ ᱮᱱᱟ ᱡᱮ ᱱᱚᱣᱟ ᱡᱟᱜᱽᱣᱟᱨ ᱵᱟᱹᱭᱥᱤ ᱫᱚ ᱵᱟᱝ, ᱱᱚᱣᱟ ᱨᱩᱠᱷᱤᱭᱟᱹ ᱵᱟᱹᱭᱥᱤ ᱠᱟᱱᱟ᱾ ᱟᱨ ᱱᱚᱣᱟ ᱨᱩᱠᱷᱤᱭᱟᱹ ᱵᱟᱹᱭᱥᱤ ᱫᱚ ᱱᱚᱣᱟ ᱛᱮᱜᱮ ᱵᱟᱸᱫᱷᱟᱣ ᱠᱟᱱᱟ ᱡᱮ ᱠᱚᱞᱚᱱᱤ ᱨᱮᱱ ᱢᱤᱢᱤᱫ ᱦᱚᱲ ᱥᱮ ᱢᱤᱢᱤᱫ ᱟᱹᱛᱩ ᱥᱮ ᱪᱮᱫ ᱞᱮᱠᱟ ᱛᱮᱵᱚᱱ ᱟᱵᱚ ᱵᱚᱱ ᱨᱩᱠᱷᱤᱭᱟᱹ ᱵᱚᱱ ᱧᱟᱢᱟ᱾ ᱪᱮᱫᱟᱜ ᱡᱮᱵᱚᱱ ᱢᱮᱱ ᱠᱮᱭᱟ ᱥᱟᱹᱨᱤᱜᱮ ᱪᱟᱥᱵᱟᱥ ᱛᱮᱦᱚᱸ ᱟᱹᱰᱤ ᱟᱸᱴ ᱵᱚᱱ ᱛᱟᱭᱱᱚᱢ ᱟᱠᱟᱱᱟ᱾ ᱟᱵᱚ ᱫᱚᱵᱚᱱ ᱧᱮᱞ ᱞᱮᱠᱷᱟᱡ ᱡᱮ ᱡᱟᱜᱟ ᱡᱩᱢᱤ ᱫᱚ ᱟᱹᱰᱤ ᱟᱸᱴ ᱜᱮ ᱢᱮᱱᱟᱜ ᱜᱮᱛᱟᱵᱚᱱᱟ ᱡᱚᱛᱚ ᱜᱷᱟᱨᱚᱸᱡᱽ ᱨᱮᱜᱮ ᱛᱷᱚᱲᱟ ᱵᱟᱝ ᱛᱷᱚᱲᱟ᱾ ᱟᱨ ᱱᱚᱣᱟ ᱥᱮᱫ ᱠᱟᱛᱮ ᱥᱟᱹᱨᱤ ᱪᱟᱥᱵᱟᱥ ᱵᱚᱱ ᱧᱮᱞ ᱞᱮᱠᱷᱟᱱ ᱡᱮ ᱵᱚᱪᱷᱚᱨ ᱨᱮ ᱮᱠᱮᱱ ᱢᱤᱫ ᱫᱚᱢ ᱵᱚᱱ ᱪᱟᱥ ᱮᱫᱟ, ᱛᱚ ᱚᱱᱟ ᱥᱮᱫ ᱠᱟᱛᱮ ᱟᱞᱮ ᱛᱮᱦᱮᱧ ᱱᱚᱣᱟ ᱮᱣᱟᱨᱱᱮᱥ ᱫᱚᱞᱮ ᱮᱦᱚᱵ ᱠᱟᱜᱼᱟ᱾ ᱟᱨ ᱵᱚᱱ ᱢᱮᱱ ᱠᱮᱭᱟ ᱡᱮ ᱯᱟᱲᱦᱟᱜ ᱥᱮᱫ ᱛᱮ ᱜᱤᱫᱽᱨᱟᱹ ᱠᱚ ᱥᱟᱹᱨᱤᱜᱮ ᱡᱟᱦᱟᱸ ᱞᱮᱠᱟᱛᱮ ᱢᱮᱴᱨᱤᱠ ᱠᱚ ᱯᱟᱥᱮᱫ ᱛᱟᱵᱚᱱᱟ ᱥᱮ ᱦᱟᱭᱟᱨ ᱥᱮᱠᱮᱱᱰᱟᱨᱤ ᱪᱟᱞᱟᱣ ᱠᱟᱛᱮ ᱦᱚᱸ ᱛᱟᱭᱚᱢ ᱛᱮ ᱟᱨᱦᱚᱸ ᱦᱟᱱᱛᱮ ᱚᱱᱠᱟᱱᱟᱜ ᱥᱠᱳᱯ ᱵᱟᱠᱚ ᱧᱟᱢ ᱮᱫᱟ, ᱚᱠᱟᱴᱟᱜ ᱫᱚ ᱢᱟᱱᱮ ᱞᱟᱦᱟᱱᱛᱤ ᱟᱨᱦᱚᱸ ᱞᱟᱦᱟ ᱥᱮᱫ ᱯᱟᱲᱦᱟᱣ ᱤᱫᱤ ᱨᱮᱭᱟᱜ, ᱱᱚᱣᱟ ᱠᱚ ᱵᱤᱥᱚᱭ ᱛᱮᱦᱚᱸ ᱞᱮ ᱜᱟᱯᱟᱞᱢᱟᱨᱟᱣ ᱠᱮᱫᱟ᱾ ᱟᱨ ᱵᱚᱱ ᱢᱮᱱ ᱠᱮᱭᱟ ᱥᱟᱹᱨᱤᱜᱮ ᱱᱚᱣᱟ ᱠᱚ ᱛᱟᱞᱟ ᱨᱮᱦᱚᱸ ᱱᱤᱛᱚᱜᱟᱜ ᱨᱟᱡᱽᱱᱤᱛᱤ ᱨᱮ ᱵᱚᱱ ᱢᱮᱱ ᱞᱮᱠᱷᱟᱱ ᱡᱮ ᱟᱹᱰᱤ ᱫᱩᱠ ᱵᱷᱟᱵᱽᱱᱟ ᱨᱮᱭᱟᱜ ᱠᱟᱛᱷᱟ ᱠᱟᱱᱟ ᱡᱮ ᱱᱚᱰᱮ ᱠᱷᱚᱱ ᱢᱤᱫᱴᱮᱱ ᱟᱵᱚ ᱨᱩᱞᱤᱝ ᱜᱚᱵᱷᱚᱨᱱᱢᱮᱱᱴ ᱥᱮᱫ ᱠᱷᱚᱱ ᱢᱮᱱ ᱞᱮᱠᱷᱟᱡ ᱵᱚᱱ ᱡᱤᱛᱟᱹᱣ ᱫᱟᱲᱮ ᱠᱟᱣᱫᱟ᱾ ᱟᱨ ᱚᱱᱟ ᱥᱮᱫ ᱠᱟᱛᱮ ᱵᱚᱱ ᱢᱮᱱ ᱞᱮᱠᱷᱟᱡ ᱱᱤᱛᱚᱜ ᱟᱵᱚᱨᱮᱱ ᱥᱟᱹᱨᱤᱜᱮ ᱱᱚᱰᱮ ᱣᱤᱞᱥᱚᱱ ᱦᱟᱸᱥᱫᱟ ᱢᱟᱦᱟᱥᱚᱭ ᱢᱮᱱᱟᱭ ᱛᱟᱵᱚᱱᱟ, ᱚᱠᱚᱭᱴᱟᱜ ᱫᱚ ᱢᱟᱱᱮ ᱟᱵᱚᱨᱮᱱ CM, ᱚᱠᱚᱭᱴᱟᱜ ᱫᱚ ᱱᱩᱭ ᱯᱨᱚᱢᱳᱫ ᱵᱚᱨᱚ ᱵᱚᱱ ᱢᱮᱱ ᱜᱮᱭᱟ, ᱡᱮ ᱩᱱᱤᱭᱟᱜ ᱫᱟᱭᱟ ᱫᱩᱞᱟᱹᱲ ᱥᱮᱫ ᱞᱮᱠᱟᱛᱮ ᱱᱩᱭ ᱱᱚᱰᱮ ᱢᱤᱫᱴᱮᱱ EM ᱮ ᱮᱢ ᱠᱟᱣᱫᱮᱭᱟ᱾ ᱟᱨ ᱱᱚᱣᱟ ᱥᱮᱫ ᱠᱟᱛᱮ ᱥᱟᱹᱨᱤᱜᱮ ᱟᱵᱚ ᱠᱚᱞᱚᱱᱤ ᱥᱮᱫ ᱞᱟᱹᱜᱤᱫ ᱟᱹᱰᱤ ᱢᱟᱱᱮ ᱢᱤᱫᱴᱮᱱ ᱵᱷᱟᱹᱜᱽ ᱠᱟᱱ ᱛᱟᱵᱚᱱᱟ, ᱟᱨ ᱚᱱᱟ ᱵᱷᱟᱹᱜᱽ ᱫᱚ ᱟᱯᱱᱟᱨ ᱡᱟᱹᱨᱩᱲᱟ᱾ ᱟᱨ ᱚᱱᱟ ᱥᱮᱫ ᱞᱮᱠᱟᱛᱮ ᱥᱟᱹᱨᱤᱜᱮ ᱚᱱᱟ ᱠᱚ ᱵᱤᱥᱚᱭ ᱛᱮᱦᱚᱸ ᱴᱚᱞᱟ ᱨᱮᱱ ᱛᱤᱦᱤᱧ ᱱᱚᱣᱟ ᱡᱟᱯᱟᱨᱟᱣ ᱨᱮ ᱡᱮ ᱢᱚᱬᱮ ᱢᱩᱠᱷᱤᱭᱟᱹ ᱠᱚ ᱛᱟᱦᱮᱸ ᱠᱟᱱᱟ, ᱢᱚᱬᱮ ᱢᱩᱠᱷᱤᱭᱟᱹ ᱠᱚ, ᱟᱨ ᱛᱤᱦᱤᱧ ᱫᱚ ᱢᱚᱬᱮ ᱜᱚᱴᱮᱡ ᱴᱚᱞᱟ ᱟᱱᱰᱟᱨ ᱨᱮ ᱟᱞᱮ ᱞᱮ ᱜᱟᱯᱟᱞᱢᱟᱨᱟᱣ ᱠᱮᱫᱟ᱾ ᱟᱨ ᱚᱱᱟ ᱥᱮᱫ ᱠᱟᱛᱮ ᱥᱟᱹᱨᱤᱜᱮ ᱱᱩᱠᱩ ᱴᱚᱞᱟ ᱠᱚᱨᱮᱱ ᱛᱩᱞᱩᱡ ᱦᱚᱸ ᱜᱟᱯᱟᱞᱢᱟᱨᱟᱣ ᱠᱟᱛᱮ ᱟᱹᱰᱤ ᱢᱚᱡᱽ ᱜᱮ ᱱᱩᱠᱩ ᱦᱚᱸ ᱥᱟᱡᱮᱥᱚᱱ ᱠᱚ ᱮᱢ ᱮᱱᱟ ᱡᱮ ᱢᱤᱫ ᱢᱚᱛᱚ ᱦᱩᱭᱩᱜᱼᱟ᱾ ᱟᱨ ᱢᱤᱫ ᱢᱚᱛᱚ ᱥᱮᱫ ᱞᱮᱠᱟᱛᱮ ᱥᱟᱹᱨᱤᱜᱮ ᱱᱩᱭ ᱚᱠᱚᱭᱴᱟᱜ ᱵᱚᱱ ᱢᱮᱱᱮᱫ ᱠᱟᱱ ᱱᱤᱛᱚᱜ ᱯᱨᱚᱢᱳᱫ ᱵᱚᱨᱚ ᱫᱟᱭᱟᱛᱮ ᱮᱢ ᱟᱠᱟᱱ ᱚᱠᱚᱭ ᱟᱵᱚᱨᱮᱱ EM Wilson ᱦᱟᱸᱥᱫᱟ, ᱩᱱᱤ ᱪᱤᱠᱟᱹ ᱛᱮᱵᱚᱱ ᱡᱤᱛᱟᱹᱣ ᱮᱭᱟ ᱢᱤᱫ ᱢᱚᱛ ᱥᱮᱫ ᱞᱮᱠᱟᱛᱮ, ᱚᱱᱟ ᱨᱮᱭᱟᱜ ᱢᱤᱫ ᱵᱟᱨ ᱜᱟᱯᱟᱞᱢᱟᱨᱟᱣ ᱛᱤᱦᱤᱧ ᱫᱚ ᱦᱩᱭᱮᱱᱟ᱾ ᱥᱟᱹᱨᱤᱜᱮ ᱴᱷᱤᱠ ᱜᱮ ᱱᱚᱣᱟ ᱫᱚ ᱢᱮᱱ ᱠᱮᱫᱟ ᱡᱮ ᱩᱱᱤᱭᱟᱜ ᱵᱟᱵᱟ ᱚᱠᱟᱴᱟᱜ BPF ᱨᱮ ᱛᱟᱦᱮᱸ ᱠᱟᱱᱟ ᱥᱮ ᱢᱤᱫᱴᱮᱱ BCDC chairman ᱮ ᱛᱟᱦᱮᱸ ᱠᱟᱱᱟ, ᱟᱹᱰᱤ ᱢᱚᱡᱽ ᱠᱟᱛᱷᱟ ᱠᱟᱱ ᱜᱮᱭᱟ᱾ ᱩᱱ ᱥᱚᱢᱚᱭ ᱫᱚ ᱨᱩᱞᱤᱝ ᱜᱚᱵᱷᱚᱨᱱᱢᱮᱱᱴ ᱮ ᱛᱟᱦᱮᱸ ᱠᱟᱱᱟ᱾ ᱟᱨ ᱱᱤᱛᱚᱜ ᱫᱚ ᱮᱠᱪᱩᱭᱮᱞᱤ ᱩᱱᱤ ᱫᱚ, ᱩᱱᱤ ᱥᱚᱨᱠᱟᱨ ᱫᱚ ᱵᱟᱹᱱᱩᱭᱟ, BPF ᱥᱚᱨᱠᱟᱨ ᱫᱚ᱾ ᱚᱱᱟ ᱥᱮᱫ ᱞᱮᱠᱟᱛᱮ ᱡᱮᱦᱮᱛᱩ ᱱᱤᱛᱚᱜ ᱵᱚᱱ ᱧᱮᱞ ᱫᱟᱲᱮᱭᱟᱜ ᱠᱟᱱᱟ ᱡᱮ ᱨᱩᱞᱤᱝ ᱜᱚᱵᱷᱚᱨᱱᱢᱮᱱᱴ ᱨᱮ ᱟᱵᱚ UPPL ᱥᱚᱨᱠᱟᱨ ᱢᱮᱱᱟᱭᱟ, ᱚᱱᱟ ᱥᱮᱫ ᱞᱮᱠᱟᱛᱮ ᱱᱩᱭ ᱥᱚᱨᱠᱟᱨ ᱥᱚᱸᱜᱮ ᱟᱥᱛᱷᱟ ᱠᱟᱛᱮ, ᱱᱩᱭ ᱥᱚᱨᱠᱟᱨ ᱴᱷᱮᱱ ᱟᱥ ᱠᱟᱛᱮ, ᱚᱠᱚᱭᱴᱟᱜ ᱫᱚ ᱥᱟᱹᱨᱤᱜᱮ ᱱᱤᱛᱚᱜ ᱟᱵᱚᱨᱮᱱ ᱨᱩᱞᱤᱝ ᱜᱚᱵᱷᱚᱨᱱᱢᱮᱱᱴ ᱥᱚᱸᱜᱮ ᱛᱮ ᱱᱤᱛᱚᱜ ᱟᱵᱚᱨᱮᱱ EM ᱢᱮᱱᱟᱭ ᱣᱤᱞᱥᱚᱱ ᱦᱟᱸᱥᱫᱟ, ᱡᱮᱢᱚᱱ ᱱᱩᱭ ᱜᱮᱵᱚᱱ ᱡᱤᱛᱟᱹᱣᱤ᱾ ᱟᱨ ᱟᱥ ᱫᱚ ᱯᱩᱨᱟ ᱢᱮᱱᱟᱜᱼᱟ, ᱡᱮᱦᱮᱛᱩ ᱱᱩᱭ ᱢᱤᱫᱴᱮᱱ ᱮᱰᱩᱠᱮᱴᱮᱰ ᱠᱚᱲᱟ ᱠᱟᱱᱟᱭ ᱟᱨ ᱡᱚᱛᱚ ᱦᱚᱲ ᱥᱚᱸᱜᱮ ᱛᱮᱜᱮ ᱢᱚᱡᱽ ᱨᱚᱲ ᱠᱚ ᱟᱨ ᱢᱤᱫ ᱵᱟᱨ ᱚᱱᱠᱟᱱᱟᱜ ᱜᱟᱯᱟᱞᱢᱟᱨᱟᱣ ᱨᱮ ᱱᱩᱭ ᱥᱟᱡᱮᱥᱚᱱ ᱮ ᱮᱢᱚᱜᱼᱟ᱾ ᱚᱱᱟ ᱥᱮᱫ ᱠᱟᱛᱮ ᱱᱩᱭ ᱜᱮ ᱟᱥ ᱠᱟᱛᱮ ᱥᱮ ᱱᱚᱰᱮᱱ ᱠᱚ ᱛᱤᱱᱟᱹᱜ ᱢᱩᱠᱷᱤᱭᱟᱹ ᱠᱚ ᱥᱮ ᱜᱟᱶᱵᱩᱲᱟ ᱠᱚ ᱢᱮᱱᱟᱜ ᱠᱚ, ᱱᱩᱠᱩ ᱱᱚᱣᱟ ᱠᱚ ᱥᱚᱢᱚᱨᱛᱷᱚᱱ ᱠᱮᱫᱟ ᱡᱮ ᱱᱩᱭ ᱜᱮ ᱡᱮᱢᱚᱱ ᱵᱚᱱ ᱡᱤᱛᱟᱹᱣᱮ ᱟᱨ ᱚᱱᱟ ᱥᱮᱫ ᱠᱟᱛᱮ ᱵᱚᱱ ᱡᱤᱛᱟᱹᱣ ᱫᱟᱲᱮᱣᱟᱭᱟ᱾